ᱡᱟᱰᱟ ᱛᱤᱭᱳᱜ ᱦᱩᱭᱩᱜ ᱠᱟᱱᱟ, ᱡᱟᱰᱟ᱾ ᱡᱟᱰᱟ ᱛᱤᱭᱳᱜ, ᱛᱮᱦᱮᱧ ᱫᱚ ᱡᱟᱰᱟ ᱦᱟᱸᱜ ᱞᱮ ᱩᱛᱩᱭᱟ᱾ ᱦᱟᱹᱱᱤ ᱦᱟᱸᱰᱮ ᱛᱮᱞᱮ ᱫᱮᱡ ᱟᱠᱟᱱᱟᱭ᱾ ᱧᱮᱞ ᱫᱟᱲᱮᱭᱟᱭ ᱠᱟᱱ ᱜᱮᱭᱟ ᱯᱮ, ᱦᱟᱹᱱᱤ ᱦᱟᱹᱬᱩ ᱞᱮᱠᱟ ᱫᱮᱡ ᱵᱟᱲᱟᱭ, ᱪᱤᱠᱟᱹ ᱵᱟᱲᱟᱭ ᱠᱟᱱ ᱪᱚᱝ᱾ ᱛᱤᱭᱳᱜ ᱦᱩᱭ ᱠᱮᱫ ᱛᱟᱢ? ᱵᱤᱞᱤᱭᱟᱜ ᱵᱟᱢ ᱛᱤᱭᱳᱜ ᱡᱚᱝ ᱞᱟᱜᱼᱟ? ᱡᱚᱢ ᱡᱚᱜᱟ ᱵᱚ, ᱡᱚᱢ ᱡᱚᱜᱟ ᱵᱚ ᱦᱩᱱᱟᱹᱝ ᱵᱤᱞᱤᱭᱟᱜ᱾ ᱦᱮᱸ? ᱡᱚᱢᱟᱹᱧ ᱛᱮᱦᱮᱧ ᱫᱚ ᱵᱤᱞᱤᱭᱟᱜ᱾ ᱮᱠᱪᱩᱭᱮᱞᱤ ᱡᱟᱰᱟ ᱡᱚᱢ ᱟᱹᱰᱤ ᱵᱮᱥᱟ, ᱵᱤᱞᱤᱭᱟᱜ ᱡᱟᱰᱟ ᱡᱚᱢ᱾ ᱵᱷᱩᱜᱟᱹᱜ ᱮᱱᱟ? ᱯᱩᱨᱟᱹ ᱦᱟᱱᱛᱮᱢ ᱛᱟᱵ ᱩᱛᱟᱹᱨ ᱠᱮᱜᱼᱟ᱾ ᱱᱚᱜᱼᱚᱭ ᱛᱟᱨᱟ ᱛᱟᱞᱮ ᱡᱟᱰᱟᱭ ᱛᱤᱭᱳᱜ ᱠᱟᱜᱼᱟ᱾ ᱟᱨ ᱩᱱᱠᱤᱱ ᱛᱟᱨᱟ ᱱᱟᱛᱮ ᱨᱮ ᱢᱮᱱᱟᱜ ᱠᱤᱱᱟ, ᱧᱮᱞ ᱫᱟᱲᱮᱭᱟᱠᱤᱱ ᱠᱟᱱᱟ ᱯᱮ᱾ ᱦᱮᱸ, ᱚᱡᱽᱨᱟ ᱟᱠᱟᱱᱟ ᱚᱱᱟ ᱫᱚ, ᱛᱚᱣᱟ ᱚᱰᱚᱠᱚᱜ ᱠᱟᱱᱟ᱾ ᱱᱚᱰᱮ ᱟᱝᱠᱮᱞ ᱟᱹᱨᱩᱵ ᱞᱮᱜᱮ ᱟᱯᱮ, ᱟᱝᱠᱮᱞ ᱟᱹᱨᱩᱵ ᱯᱷᱩᱨᱪᱟᱹ ᱠᱟᱛᱮ ᱱᱟᱦᱟᱜ ᱮᱢᱟᱢᱟᱭ᱾ ᱥᱟᱵ ᱫᱟᱲᱮᱭᱟᱜ ᱟᱢ ᱵᱮᱵᱤ? ᱵᱮᱰᱢᱤᱱᱴᱚᱱ, ᱱᱚ᱾ ᱵᱮᱰᱢᱤᱱᱴᱚᱱ ᱮᱱᱮᱡ ᱠᱟᱱᱟ ᱠᱤᱱ ᱛᱟᱦᱮᱸ ᱫᱚ ᱱᱩᱠᱤᱱ ᱫᱚ᱾ ᱴᱩᱭᱤᱝᱠᱤᱞ, ᱱᱚᱣᱟ ᱫᱚ ᱪᱮᱫ ᱜᱟᱹᱰᱤ? ᱱᱚᱰᱮ ᱟᱹᱨᱩᱵ ᱦᱩᱭᱩᱜ ᱠᱟᱱᱟ ᱱᱤᱛᱚᱝ᱾ ᱚᱸᱰᱮ ᱵᱷᱩᱜᱟᱹᱜ ᱠᱮᱫ ᱛᱮ ᱯᱩᱨᱟᱹ ᱛᱟᱵ ᱯᱟᱨᱚᱢ ᱩᱛᱟᱹᱨ ᱮᱱᱟ᱾ ᱧᱮᱞ ᱫᱟᱲᱮᱭᱟᱜ ᱠᱟᱱᱟ ᱯᱮ, ᱮᱠᱪᱩᱭᱮᱞᱤ ᱚᱱᱟ ᱰᱟᱝ ᱛᱮ ᱦᱚᱴᱚᱨ ᱠᱮᱫ ᱛᱮ ᱦᱚᱴᱚᱨ ᱛᱟᱵ ᱦᱟᱱᱟ ᱯᱟᱥᱴᱟ ᱦᱟᱱᱮ ᱵᱷᱩᱜᱟᱹᱜ᱾ ᱩᱱᱟᱹᱜ ᱥᱚᱠᱛᱚ ᱦᱚᱴᱚᱨ ᱠᱮᱫ, ᱮᱱ ᱨᱮᱦᱚᱸ ᱵᱟᱭ ᱧᱩᱨᱩᱜ ᱠᱟᱱᱟ ᱛᱟᱦᱮᱸ ᱫᱚ, ᱥᱮ ᱪᱮᱫ? ᱫᱟᱲᱮᱭᱟᱜ ᱠᱟᱱᱟ ᱯᱮ ᱵᱟᱲᱜᱮ ᱛᱤᱱᱟᱹᱜ ᱜᱟᱡᱟᱲ ᱮᱱᱟ᱾ ᱦᱮᱞᱳ, ᱥᱟᱱᱟᱢ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱦᱟᱸᱜ ᱧᱮᱞ ᱫᱟᱲᱮᱭᱟᱜ ᱠᱟᱱᱟ ᱯᱮ, ᱡᱟᱰᱟ ᱠᱚ ᱛᱤᱭᱳᱜ ᱵᱟᱲᱟ ᱟᱹᱜᱩ ᱠᱟᱛᱮ ᱱᱤᱛᱚᱜ ᱦᱟᱸᱜ ᱱᱚᱜᱼᱚᱭ ᱜᱮᱫ ᱦᱩᱭ ᱟᱠᱟᱱᱟ ᱱᱟᱦᱟᱜ᱾ ᱜᱮᱫ ᱠᱟᱛᱮ ᱱᱟᱦᱟᱜ ᱱᱚᱜᱼᱚᱭ ᱛᱚᱨᱟᱧ ᱪᱷᱟᱰᱟᱣᱮᱫᱼᱟ, ᱧᱮᱞ ᱫᱟᱲᱮᱭᱟᱜ ᱠᱟᱱᱟ ᱯᱮ᱾ ᱟᱨ ᱛᱮᱦᱮᱧ ᱫᱚ ᱱᱟᱦᱟᱜ ᱡᱟᱰᱟ ᱟᱹᱞᱩ ᱩᱛᱩ ᱦᱩᱭᱩᱜᱼᱟ ᱱᱟᱦᱟᱜ, ᱡᱟᱰᱟ ᱟᱨ ᱟᱹᱞᱩ᱾ ᱟᱨ ᱛᱚ ᱱᱤᱛᱚᱜ ᱜᱮᱫ ᱦᱩᱭᱩᱜ ᱠᱟᱱᱟ ᱱᱟᱦᱟᱜ ᱡᱟᱰᱟ᱾ ᱟᱨ ᱦᱟᱱᱛᱮ ᱥᱮᱡᱚᱞ ᱢᱮᱱᱟᱭᱟ᱾ ᱦᱚᱸ, ᱫᱮ, ᱫᱮ᱾ ᱫᱮ, ᱫᱮ᱾ ᱱᱚᱰᱮ ᱯᱮ ᱧᱮᱞ ᱫᱟᱲᱮᱭᱟᱜ ᱠᱟᱱᱟ, ᱦᱚᱞᱟ ᱞᱮ ᱟᱹᱜᱩ ᱛᱚᱨᱟ ᱟᱠᱟᱫ ᱠᱚᱥᱲᱟ ᱟᱲᱟᱜ, ᱟᱨ ᱱᱚᱣᱟ ᱫᱚ ᱦᱩᱭᱩᱜ ᱠᱟᱱᱟ ᱛᱩᱲᱤ ᱟᱲᱟᱜ᱾ ᱱᱚᱣᱟ ᱫᱚ 20 ᱴᱟᱠᱟ ᱛᱚᱞ, ᱧᱮᱞ ᱫᱟᱲᱮᱭᱟᱜ ᱠᱟᱱᱟ ᱯᱮ, 20 ᱴᱟᱠᱟ ᱠᱟᱛᱮ ᱱᱚᱣᱟ ᱢᱤᱫᱴᱟᱝ ᱵᱤᱸᱰᱟᱹ, ᱟᱨ ᱱᱚᱣᱟ ᱦᱚᱸ 20 ᱴᱟᱠᱟ ᱠᱟᱛᱮ᱾ ᱛᱚ ᱛᱮᱦᱮᱧ ᱫᱚ ᱱᱟᱦᱟᱜ ᱩᱛᱩ ᱦᱩᱭᱩᱜ ᱠᱟᱱᱟ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱠᱚᱥᱲᱟ ᱟᱲᱟᱜ ᱟᱨ ᱛᱩᱲᱤ ᱟᱲᱟᱜ᱾ ᱱᱚᱛᱮ ᱨᱮ ᱛᱟᱞᱮ ᱜᱮᱫᱮᱜᱼᱟᱭ ᱱᱩᱭ ᱱᱩᱭ᱾ ᱵᱚᱨᱥᱩᱝᱜᱟ ᱯᱚᱛᱨᱚ ᱤᱫᱤᱭᱮᱜᱼᱟ᱾ ᱦᱟᱱᱟ ᱦᱟᱱᱟ ᱯᱟᱴᱷᱟ ᱨᱮᱱᱟᱝ ᱤᱫᱤ ᱢᱮ, ᱦᱟᱱᱟ ᱱᱟᱱᱛᱮᱱᱟᱜ ᱫᱚ ᱤᱭᱟᱹ ᱢᱮ᱾ ᱚᱱᱟ ᱫᱚ ᱴᱷᱤᱠ, ᱦᱟᱱᱟ, ᱦᱟᱱᱟ, ᱦᱟᱱᱟ᱾ ᱱᱩᱠᱩ? ᱦᱳᱭ᱾ ᱱᱚᱛᱮ ᱨᱮ ᱱᱤᱛᱚᱜ ᱵᱮᱱᱟᱣ ᱦᱩᱭᱩᱜ ᱠᱟᱱᱟ, ᱱᱚᱜᱼᱚᱭ ᱛᱚ ᱧᱮᱞ ᱫᱟᱲᱮᱭᱟᱜ ᱠᱟᱱᱟ ᱵᱚᱨᱟ, ᱵᱚᱨᱟ ᱟᱨ ᱢᱚᱴᱚᱨ ᱱᱟᱦᱟᱜ ᱡᱚᱢ ᱦᱩᱭᱩᱜᱼᱟ ᱛᱮᱦᱮᱧ ᱫᱚ᱾ ᱱᱩᱠᱤᱱ ᱫᱚ ᱜᱮᱫ ᱠᱤᱱ ᱪᱟᱹᱞᱩ ᱟᱠᱟᱜᱼᱟ᱾ ᱱᱚᱛᱮ ᱨᱮ ᱛᱟᱞᱮ ᱥᱩᱭᱴᱤ ᱫᱚ ᱡᱚᱡᱚᱢ ᱠᱟᱱᱟᱭ ᱵᱚᱨᱟ, ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱥᱚᱭᱟ ᱥᱴᱤᱠ᱾ ᱟᱨ ᱱᱩᱭ ᱛᱚᱨᱟ ᱧᱮᱞ ᱫᱟᱲᱮᱭᱟᱜ ᱠᱟᱱᱟ ᱯᱮ ᱦᱚᱨᱚ, ᱦᱚᱨᱚ ᱥᱟᱵ ᱟᱠᱟᱫ ᱠᱚᱣᱟ ᱱᱤᱛᱚᱜ᱾ ᱛᱮᱦᱮᱧ ᱟᱡᱟᱜ ᱫᱟᱜ ᱪᱮᱧᱡᱽ ᱮᱜᱼᱟ ᱞᱮ, ᱛᱚ ᱱᱚᱰᱮ ᱚᱰᱚᱠ ᱟᱠᱟᱫ ᱠᱚᱣᱟᱞᱮ, ᱫᱟᱹᱲ ᱵᱟᱲᱟᱭ ᱠᱟᱱᱟ ᱠᱚ ᱦᱟᱱᱛᱮ ᱱᱟᱛᱮ᱾ ᱟᱨ ᱴᱩᱭᱤᱝᱠᱤᱞ ᱢᱤᱫᱴᱟᱝ ᱥᱟᱵ ᱟᱠᱟᱫᱮᱭᱟ ᱦᱚᱨᱚ᱾ ᱢᱟ, ᱥᱩᱭᱴᱤ ᱢᱤᱫᱴᱟᱝ ᱮᱢᱟᱭ ᱢᱮᱥᱮ, ᱥᱩᱭᱴᱤ᱾ ᱵᱚᱛᱚᱨᱚᱜ ᱠᱟᱱᱟᱭ᱾ ᱱᱮ, ᱥᱟᱵᱮ ᱢᱮ, ᱵᱮᱵᱤ᱾ ᱳᱦᱳ, ᱚᱢ ᱵᱟᱲᱟ ᱜᱚᱫᱚᱜ ᱠᱟᱱᱟᱭ᱾ ଦିଦି ଦୁଇଟା ଧରିଲା, ଦେଖ, ଦୁଇଟା। ଦେଖ। ବେଶୀ ବଡ଼ ଅଛି ମୋର ହାତରୁ। ହେଁ? ଏ ବେଶୀ ବଡ଼ ଅଛି ମୋର ହାତରୁ। ᱪᱤᱠᱟᱹᱭ ᱠᱟᱱᱟᱢ, ᱵᱮᱵᱤ? ᱪᱤᱠᱟᱹᱭ ᱠᱟᱱᱟᱢ? ᱦᱚᱨᱚ᱾ ᱱᱩᱭ ᱫᱚᱵᱚᱱ ᱟᱲᱟᱜ ᱠᱟᱭᱟ, ᱯᱟᱥᱮᱡ ᱚᱠᱟ ᱥᱮᱫ ᱫᱟᱹᱲᱟᱭ᱾ ᱨᱮᱥ ᱞᱟᱜᱟᱣᱟ᱾ ᱨᱮᱥ ᱞᱟᱜᱟᱣ, ᱦᱚᱸ, ᱪᱚᱞᱚ᱾ ᱪᱚᱞᱚ, ᱨᱮᱥ ᱞᱟᱜᱟᱣᱟ᱾ ଚଲୋ, ଇଏ ପୁରା ସିଧା ଯିବ କହିଦେଉଛି। Side, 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 side. Side. One, two, three, ଚଲୋ। One, two, three. ᱟᱨ ᱛᱷᱚᱨᱮ᱾ ᱚᱣᱟᱱ, ᱴᱩ, ᱚᱲᱟᱜ ᱠᱟᱠᱚ ᱢᱮ, ᱟᱠᱟ ᱠᱚᱛᱮ ᱠᱚ ᱫᱟᱹᱲᱟ᱾ ᱪᱚᱞᱚ, ᱵᱟᱠᱚ ᱚᱰᱚᱠᱚᱜ ᱠᱟᱱᱟ, ᱵᱚᱦᱚᱜ ᱚᱰᱚᱠ ᱟᱠᱚ, ᱦᱟᱹᱱᱤ ᱢᱤᱫᱴᱟᱝ ᱚᱰᱚᱠ ᱮᱱᱟᱭ, ᱪᱚᱞᱚ᱾ ᱮ ᱵᱮᱵᱤ, ᱪᱤᱞᱤ ᱠᱟᱱᱟ ᱠᱚ? ᱱᱚ᱾ ᱦᱟᱱᱛᱮ ᱩᱞᱴᱟᱹ ᱥᱮᱫ ᱮ ᱫᱟᱹᱲ ᱠᱮᱜᱼᱟ ᱩᱱᱤ ᱢᱟ᱾ ᱛᱟᱦᱮᱱᱚᱜ ᱫᱟᱹᱲ ᱦᱚᱪᱚ ᱱᱮ, ᱚᱠᱚᱭ ᱯᱷᱟᱥᱴᱚᱜᱼᱟ ᱧᱮᱞᱮᱭᱟ ᱵᱚ᱾ ଇଏ ତ ପୁରା ସ୍ପିଡ ଦୌଡ଼ିବ, ମୁଁ ଜାଣିଛି। ଦେଖ, ଦେଖ, ଦେଖ। ୱାଓ। ଇଏ ପୁରା ଚୁପଚାପ। ବାଏ ବାଏ। ᱵᱟᱭ ᱵᱟᱭ᱾ ᱩᱱᱤ ᱦᱚᱨᱚᱭ ᱪᱟᱞᱟᱜ ᱠᱟᱱ ᱫᱚ, ᱩᱱᱤ ᱵᱟᱭ ᱵᱟᱭ ᱟᱭ ᱠᱟᱱᱟᱭ᱾ ᱟᱨ ᱛᱷᱟ ᱥᱮ ᱪᱷᱟᱲᱤ ᱫᱤᱭᱟ ᱛᱟᱠᱚ᱾ ଏଇଠି ପଶିବ, ହଁ। ᱱᱚᱰᱮ ᱦᱚᱨᱚ ᱧᱮᱞ ᱫᱟᱲᱮᱭᱟᱠᱚ ᱠᱟᱱᱟ ᱯᱮ᱾ ᱱᱩᱠᱤᱱ ᱠᱷᱟᱹᱲ ᱠᱟᱠᱚᱣᱟ ᱵᱚᱱ, ᱱᱤᱛᱚᱜ ᱫᱚ ᱤᱱᱟᱹᱜ ᱜᱮᱵᱚᱱ ᱮᱱᱮᱡ ᱦᱚᱪᱚ ᱠᱚᱣᱟ᱾ ᱟᱨ ᱥᱚᱠᱛᱚ ᱥᱯᱤᱰ ᱫᱟᱹᱲᱮᱜᱼᱟ ᱠᱤᱱ᱾ ᱩᱱᱤ ᱢᱟ ᱥᱚᱠᱛᱚ ᱫᱟᱹᱲᱮᱜᱼᱟ᱾ ଆରେ, ଚଲୋ। ଆରେ। ହେଲା। ମୁଁ ତାକୁ ଡିପ୍ କରିବି। ଦିଅ। ହଁ, ଦଉଛି, ଦଉଛି। ମୁଁ ଗୋଟେ ଡୁବ୍ କରେ, ତାପରେ। ଓ, ଛୋଟ ବାଲା ମୁଁ କରିବି। ହଁ। ଆଉ, ଆଉ। ᱱᱤᱛᱚᱜ ᱮᱢ ᱥᱟᱵ ᱫᱟᱲᱮᱭᱟᱭ ᱠᱟᱱᱟ ᱪᱮ? ᱱᱚᱛᱮ ᱨᱮ ᱩᱱᱤ ᱫᱚ ᱵᱚᱞ ᱮ ᱮᱱᱮᱡ ᱠᱟᱱᱟ, ᱥᱩᱭᱴᱤ᱾ ᱟᱨ ᱩᱱᱤ ᱦᱟᱱᱛᱮ ᱠᱷᱚᱱᱟᱜ ᱮ ᱟᱹᱜᱩᱭ ᱠᱟᱱᱟ ᱦᱚᱨᱚ᱾ ᱧᱮᱞ ᱫᱟᱲᱮᱭᱟᱭ ᱠᱟᱱᱟ ᱯᱮ, ᱱᱚᱰᱮ ᱫᱟᱜ ᱨᱮᱞᱮ ᱟᱲᱟᱜ ᱠᱟᱠᱚᱣᱟ ᱱᱤᱛᱚᱜ ᱫᱚ᱾ ᱮᱱᱮᱡ ᱵᱷᱟᱜᱟᱣ ᱦᱩᱭ ᱠᱮᱜᱼᱟ ᱠᱚ ᱵᱟᱦᱨᱮ ᱨᱮ᱾ ᱟᱨ ᱩᱱᱤ ᱱᱚᱰᱮ ᱢᱮᱱᱟᱜ ᱠᱚᱣᱟ, ᱧᱮᱞ ᱫᱟᱲᱮᱭᱟᱠᱚ ᱠᱟᱱᱟ ᱯᱮ ᱩᱱᱠᱩ᱾ ᱪᱮᱫ ᱩᱛᱩ? ᱪᱮᱫ ᱟᱲᱟᱜ? ᱥᱟᱜᱚ᱾ ᱥᱟᱜᱚ᱾ ᱤᱭᱟᱹ ᱟᱲᱟᱜ, ᱚᱱᱟ ᱛᱩᱲᱤ ᱟᱲᱟᱜ, ᱛᱩᱲᱤ ᱟᱲᱟᱜ᱾ ᱵᱟᱥᱠᱮ ᱫᱟᱠᱟ ᱡᱚᱢᱮᱜᱼᱟ, ᱱᱚᱛᱮ ᱨᱮ ᱵᱮᱵᱤ ᱦᱚᱸ ᱡᱚᱢᱮᱜᱼᱟ᱾ ᱱᱩᱠᱤᱱ ᱯᱮ ᱧᱮᱞ ᱫᱟᱲᱮᱭᱟᱜᱼᱟ, ᱴᱩᱭᱤᱝᱠᱤᱞ, ᱫᱟᱜ ᱨᱮ ᱟᱞᱚᱵᱤᱱ ᱞᱚᱦᱚᱫᱚᱜᱼᱟ, ᱦᱤᱡᱩᱜ ᱵᱤᱱ᱾ ᱯᱷᱟᱥᱴ ᱛᱮᱦᱮᱧ ᱫᱟᱜ ᱮ ᱧᱩᱨᱮᱜᱼᱟ, ᱛᱮᱦᱮᱧ ᱮᱱᱟᱝ ᱫᱟᱜ ᱮ ᱧᱩᱨᱮᱜᱼᱟ, ᱧᱮᱞ ᱫᱟᱲᱮᱭᱟᱜ ᱠᱟᱱᱟ ᱯᱮ᱾ ᱮ ᱢᱟ, ᱵᱟᱠᱚ ᱞᱚᱦᱚᱫᱚᱜᱼᱟ, ᱦᱤᱡᱩᱜ ᱢᱮ᱾ ᱥᱩᱭᱴᱤ ᱢᱟ ᱪᱮᱫ ᱞᱮᱠᱟ ᱱᱤᱛᱚᱜ ᱜᱮ ᱡᱟᱹᱯᱤᱫ ᱵᱮᱨᱮᱫ ᱠᱟᱛᱮ ᱮ ᱦᱮᱡ ᱟᱠᱟᱱᱟ ᱱᱚᱰᱮ ᱫᱟᱜ ᱨᱮ ᱩᱛᱟᱹᱨ᱾ ᱪᱚᱞᱚ ᱴᱩᱭᱤᱝᱠᱤᱞ, ᱟᱢ ᱟᱞᱚᱢ᱾ ᱵᱮᱵᱤ, ᱟᱢ ᱦᱤᱡᱩᱜ ᱢᱮ᱾ ᱫᱮᱠᱷᱞᱩ, ᱟᱢᱮᱢ ᱦᱮᱡ ᱮᱱ ᱠᱷᱟᱱ ᱟᱡ ᱦᱚᱸ ᱦᱮᱡ ᱮᱱᱟ᱾ ᱟᱨ ᱧᱮᱞ ᱫᱟᱲᱮᱭᱟᱜ ᱠᱟᱱᱟ, ᱫᱟᱜ ᱨᱮᱜᱮ ᱥᱚᱵ ᱵᱟᱲᱮ ᱜᱮ ᱦᱤᱡᱩᱜ ᱠᱟᱱᱟᱭ ᱱᱩᱭ ᱞᱮᱴᱠᱟ ᱫᱚ ᱛᱟᱞᱮ᱾ ᱛᱮᱦᱮᱧ ᱮᱱᱟᱝ ᱫᱟᱜ ᱮ ᱧᱩᱨᱮᱜᱼᱟ᱾ ᱛᱮᱦᱮᱧ ᱪᱮᱫ ᱞᱮᱠᱟᱨᱮ ᱛᱮᱦᱮᱧ ᱫᱟᱜ ᱮ ᱧᱩᱨᱮᱜᱼᱟ? ᱮ ᱴᱩᱭᱤᱝᱠᱤᱞ, ᱚᱠᱟ ᱥᱮᱫ ᱚᱱᱛᱮ? ᱟᱢ ᱜᱮ ᱦᱟᱱᱛᱮ ᱫᱟᱜ ᱥᱮᱫ ᱮᱢ ᱪᱟᱞᱟᱜ ᱠᱟᱱᱟ᱾ ᱳᱠᱮ᱾ ᱵᱮᱵᱤ, ᱫᱮᱞᱟ ᱟᱢ ᱦᱚᱸ ᱦᱤᱡᱩᱜ ᱢᱮ᱾ ᱦᱤᱡᱩᱜ? ᱵᱟᱝ, ᱱᱚᱛᱮ ᱵᱟᱠᱚ ᱪᱟᱞᱟᱜᱼᱟ, ᱚᱱᱛᱮ ᱫᱚ ᱫᱟᱜ ᱧᱩᱨᱮ ᱥᱚᱨᱫᱤ ᱧᱚᱜ ᱧᱟᱢᱟ ᱱᱚᱣᱟ ᱫᱟᱜ ᱛᱮ᱾ ᱫᱮᱞᱟ ᱱᱤᱛᱚᱜ ᱫᱟᱠᱟ ᱵᱚᱱ ᱡᱚᱢ ᱞᱮᱜᱮ᱾ ᱛᱚ ᱪᱚᱞᱚ, ᱪᱮᱫ ᱛᱮᱦᱮᱧ ᱞᱮ ᱵᱮᱱᱟᱣ ᱟᱠᱟᱱ ᱦᱟᱸᱜ ᱞᱟᱧᱪ ᱨᱮ? ᱵᱤᱨᱭᱟᱱᱤ᱾ ᱵᱤᱨᱭᱟᱱᱤ᱾ ᱱᱩᱭ ᱞᱟᱹᱭ ᱠᱮᱫ ᱜᱮᱭᱟ ᱵᱤᱨᱭᱟᱱᱤ, ᱪᱤᱠᱮᱱ ᱵᱤᱨᱭᱟᱱᱤ᱾ ᱟᱨᱮ ᱫᱟᱜ ᱧᱩ, ᱟᱨᱮ ᱱᱩᱠᱤᱱ ᱧᱮᱞ ᱠᱤᱱ ᱯᱮ᱾ ᱨᱮᱯᱮᱡ ᱠᱟᱱᱟ ᱠᱤᱱ। ना बनेगा। ना बनेगा, हाँ। ᱟᱨ ᱛᱮᱦᱮᱧ ᱥᱚᱠᱛᱚ ᱫᱟᱜ ᱮᱜᱼᱟᱭ ᱱᱤᱛᱚᱝ ᱯᱩᱨᱟᱹ᱾ ᱮ ᱵᱮᱵᱤ, ᱚᱱᱛᱮ ᱟᱞᱚᱢ ᱪᱟᱞᱟᱜᱼᱟ᱾ ᱱᱩᱭ ᱫᱚ ᱥᱩᱭᱴᱤ ᱥᱚᱵᱩ ᱵᱟᱲᱮ ᱦᱟᱱᱛᱮ ᱜᱮ ᱪᱟᱞᱟᱜ ᱠᱟᱱᱟᱭ᱾ ᱟᱨ ᱥᱚᱠᱛᱚ ᱦᱩᱰᱩᱨ ᱦᱚᱸᱭ ᱦᱩᱰᱩᱨᱮᱜᱼᱟᱭ᱾ ᱟᱨ ᱛᱮᱦᱮᱧ ᱫᱚ ᱱᱟᱦᱟᱜ ᱫᱟᱲᱮᱭᱟᱜ ᱠᱟᱱᱟ ᱯᱮ ᱛᱤᱱᱟᱹᱝ ᱥᱚᱠᱛᱚᱭ ᱫᱟᱜᱮᱜᱼᱟ ᱱᱚᱛᱮ ᱟᱞᱮ ᱥᱮᱫ ᱫᱚ᱾ ᱧᱮᱞ ᱫᱟᱲᱮᱭᱟᱜ ᱠᱟᱱᱟ ᱯᱮ ᱯᱩᱨᱟᱹ ᱫᱟᱜ, ᱦᱩᱰᱩᱨ ᱟᱛᱮ ᱫᱟᱜᱮᱜᱼᱟ ᱚᱱᱟ ᱦᱚᱸ᱾ ᱛᱮᱦᱮᱧ ᱦᱟᱴ ᱦᱚᱸ ᱥᱩᱠᱩᱞᱵᱟᱨ ᱦᱟᱴ ᱢᱮᱱᱟᱜᱼᱟ, ᱛᱮᱦᱮᱧ ᱦᱟᱴ ᱦᱚᱸ ᱱᱟᱦᱟᱜ ᱵᱮᱥ ᱴᱷᱤᱠ ᱵᱟᱭ ᱦᱟᱴ ᱦᱚᱪᱚᱣᱟ᱾ ᱟᱨ ᱟᱭᱳ ᱛᱟᱠᱚ ᱦᱚᱸ ᱪᱟᱞᱟᱣ ᱟᱠᱟᱱᱟ ᱱᱟᱦᱟᱜ ᱠᱚ ᱵᱟᱡᱟᱨ, ᱟᱨ ᱟᱹᱣᱨᱤ ᱠᱚ ᱦᱤᱡᱩᱜᱼᱟ ᱱᱟᱦᱟᱜ ᱱᱤᱛᱚᱜ ᱫᱷᱟᱹᱵᱤᱡ ᱛᱮ᱾ ᱟᱨ ᱡᱚᱛᱚ ᱦᱚᱲ ᱛᱮᱦᱮᱧ ᱫᱚ ᱪᱟᱞᱟᱣ ᱟᱠᱟᱱᱟ ᱠᱚ ᱵᱟᱡᱟᱨ ᱥᱮᱫ, ᱟᱨ ᱦᱟᱴ ᱦᱚᱪᱚ ᱟᱠᱚᱣᱟᱭ ᱪᱮ ᱱᱟᱦᱟᱜ ᱵᱟᱝᱟ, ᱦᱟᱴ ᱥᱮᱫ ᱠᱚ ᱪᱟᱞᱟᱣ ᱟᱠᱟᱱᱟ᱾ ᱟᱨ ᱱᱚᱜᱼᱚ ᱱᱚᱝᱠᱟ ᱫᱟᱜᱮᱜᱼᱟᱭ, ᱦᱩᱰᱩᱨᱮᱜᱼᱟᱭ, ᱟᱨ ᱛᱤᱨᱮ ᱱᱟᱦᱟᱜ ᱠᱚ ᱨᱩᱣᱟᱹᱲᱟ᱾ ᱯᱩᱨᱟᱹ ᱫᱟᱜᱮᱜᱼᱟᱭ᱾ ᱟᱨ ᱱᱚᱛᱮ ᱨᱮ ᱯᱩᱨᱟᱹ ᱱᱩᱠᱤᱱ ᱫᱚ ᱤᱱᱡᱚᱭᱮᱜᱼᱟᱭ ᱥᱩᱭᱴᱤ ᱯᱩᱨᱟᱹ ᱫᱟᱜ ᱨᱮ᱾ ᱦᱮᱸ᱾ ᱤᱧ ᱫᱚ ᱵᱟᱹᱧ ᱵᱟᱰᱟᱭᱟ ᱰᱷᱚᱸᱜᱟ ᱵᱮᱱᱟᱣ ᱫᱚ, ᱦᱟᱹᱱᱤ ᱟᱝᱠᱮᱞ ᱢᱮᱛᱟᱭ ᱢᱮ, ᱟᱝᱠᱮᱞ ᱰᱷᱚᱸᱜᱟ ᱵᱮᱱᱟᱣ ᱤᱧ ᱵᱟᱹᱧ ᱵᱟᱰᱟᱭᱟ᱾ ᱮᱠᱪᱩᱭᱮᱞᱤ ᱵᱟᱰᱟᱭ ᱫᱚᱧ ᱵᱟᱰᱟᱭ ᱜᱮᱭᱟ, ᱦᱤᱲᱤᱧ ᱠᱮᱜ ᱟᱹᱧ ᱵᱚᱞᱮ ᱫᱚ᱾ ᱟᱹᱰᱤ ᱫᱤᱱ ᱠᱷᱚᱱᱟᱜ ᱵᱟᱹᱧ ᱵᱮᱱᱟᱣ ᱵᱟᱲᱟ ᱟᱠᱟᱫ ᱰᱷᱚᱸᱜᱟ᱾ ᱛᱚ ᱱᱤᱛᱚᱜ ᱫᱚ ᱥᱤᱧ ᱠᱟᱜᱼᱟ᱾ ᱱᱤᱛᱚᱜ ᱵᱟᱡᱟᱣ ᱠᱟᱱ ᱜᱮᱭᱟ ᱱᱟᱦᱟᱜ, 2ᱴᱟ ᱵᱟᱡᱟᱣᱮᱱ ᱜᱮᱭᱟ᱾ ᱟᱨ 2ᱴᱟ ᱯᱚᱨᱮ ᱫᱟᱜ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱚᱠᱛᱚ ᱫᱟᱜᱮᱜᱼᱟᱭ᱾ ᱪᱮᱫ? ᱚᱱᱛᱮ ᱟᱞᱚᱢ ᱪᱟᱞᱟᱜᱼᱟ ᱴᱩᱭᱤᱝᱠᱮᱞ, ᱫᱮᱞᱟ ᱚᱲᱟᱜ, ᱚᱲᱟᱜ ᱫᱮᱞᱟ᱾ ᱱᱚᱰᱮᱧ ᱞᱟᱜᱟᱣ ᱠᱟᱜᱼᱟ ᱵᱟᱝ ᱠᱟᱱᱟ, ᱪᱟᱹᱵᱤ ᱠᱟᱜ ᱟᱹᱧ ᱱᱚᱛᱮ᱾ ᱱᱟᱣᱟ ᱫᱚ ᱱᱚᱰᱮ ᱫᱟᱜ ᱵᱟᱹᱪᱩᱜ ᱟᱹᱱᱤᱡ, ᱱᱚᱰᱮ ᱫᱟᱜ ᱟᱨ ᱠᱟᱹᱡ ᱤᱭᱟᱹ ᱪᱟᱵᱟᱜ ᱢᱟ᱾ ᱚᱸᱰᱮ ᱡᱟᱨᱣᱟ ᱟᱠᱟᱱᱟ᱾ ᱦᱚᱸ, ᱛᱟᱭᱚᱢ ᱛᱮ ᱦᱤᱡᱩᱜ ᱢᱮ ᱫᱮᱞᱟ᱾ ᱚᱸᱰᱮ ᱦᱩᱰᱩᱨᱮᱜᱼᱟᱭ ᱴᱩᱭᱤᱝᱠᱮᱞ, ᱱᱤᱛᱚᱜ ᱵᱟᱠᱚ ᱦᱩᱭᱩᱜᱼᱟ᱾ ᱟᱨ ᱱᱚᱜᱼᱚᱭ ᱛᱚ ᱧᱮᱞ ᱫᱟᱲᱮᱭᱟᱜ ᱠᱟᱱᱟ ᱯᱮ ᱪᱤᱠᱮᱱ ᱵᱤᱨᱭᱟᱱᱤ, ᱧᱮᱞ ᱫᱟᱲᱮᱭᱟᱜ ᱵᱚᱱ ᱪᱤᱠᱮᱱ ᱵᱤᱨᱭᱟᱱᱤ ᱤᱫᱤ ᱦᱩᱭ ᱠᱟᱱᱟ᱾ ᱱᱚᱰᱮ ᱦᱩᱭᱩᱜ ᱠᱟᱱᱟ ᱠᱩᱠᱩᱢᱵᱟᱨ ᱟᱨ ᱴᱚᱢᱟᱴᱳ ᱟᱨ ᱯᱮᱸᱭᱟᱡᱽ ᱤᱫᱤ ᱦᱩᱭ ᱠᱟᱱᱟ ᱱᱟᱦᱟᱜ, ᱟᱨ ᱫᱚᱦᱤ ᱨᱮ ᱢᱮᱥᱟ ᱟᱠᱟᱫ ᱞᱤᱧ ᱱᱚᱰᱮ᱾ ᱟᱨ ᱱᱤᱛᱚᱜ ᱱᱟᱦᱟᱜ ᱦᱚᱯᱚᱱ ᱵᱤᱴᱤ ᱮᱢᱟᱭ ᱞᱟᱹᱜᱤᱫ ᱱᱟᱦᱟᱜ, ᱮᱠᱪᱩᱭᱮᱞᱤ ᱢᱟᱨᱟᱝ ᱵᱤᱴᱤ ᱫᱚ ᱡᱚᱢ ᱪᱟᱵᱟ ᱟᱠᱟᱫ ᱢᱟᱲᱟᱝ ᱨᱮ, ᱟᱹᱞᱤᱧ ᱟᱹᱣᱨᱤ ᱞᱤᱧ ᱡᱚᱢᱟ ᱱᱟᱦᱟᱜ, ᱱᱤᱛᱚᱜ ᱵᱤᱴᱤ ᱥᱟᱞᱟᱜ ᱞᱤᱧ ᱡᱚᱢᱟ ᱦᱤᱡᱩᱜ ᱢᱟ᱾ ᱦᱮᱸ? ᱠᱚᱨᱮᱱᱴ ᱪᱟᱞᱟᱣ ᱮᱱᱟ᱾ ᱫᱟᱜᱮᱜᱼᱟᱭ ᱥᱮ ᱥᱚᱠᱛᱚ, ᱮᱱᱠᱷᱟᱱ ᱫᱚ ᱠᱚᱨᱮᱱᱴ ᱪᱟᱞᱟᱣ ᱮᱱᱟ᱾ ᱢᱟ, ᱟᱵᱮ ᱫᱚ ᱠᱚᱢᱤ ᱜᱚᱞᱟ᱾ ᱧᱮᱞ ᱫᱟᱲᱮᱭᱟᱜ ᱠᱟᱱᱟ, ᱱᱤᱛᱚᱜ ᱢᱟ ᱛᱟᱹᱦᱩ ᱤᱫᱤ ᱠᱮᱜᱼᱟᱭ ᱫᱟᱜ ᱱᱚᱛᱮ᱾ ᱦᱮᱸ? ᱟᱹᱰᱤ ᱥᱚᱠᱛᱚ ᱧᱩᱨᱮᱜᱼᱟᱭ, ᱟᱹᱰᱤ ᱥᱚᱠᱛᱚ᱾ ᱧᱮᱞ ᱫᱟᱲᱮᱭᱟᱜ ᱠᱟᱱᱟ ᱯᱮ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱚᱠᱛᱚ ᱫᱟᱜ ᱮ ᱧᱩᱨᱮᱫ ᱜᱮᱭᱟ, ᱱᱤᱛᱚᱝ ᱦᱚᱸ ᱧᱩᱨᱮᱫ᱾ ᱛᱤᱱᱟᱹᱜ ᱜᱷᱚᱱᱴᱟ ᱜᱟᱱ ᱦᱚᱸ ᱧᱩᱨ ᱠᱮᱜᱼᱟ? ᱞᱟᱹᱭ ᱧᱚᱜ ᱢᱮᱥᱮ᱾ 1 ᱜᱷᱚᱱᱴᱟ? ᱵᱟᱵᱟᱨᱮ, ᱛᱮᱦᱮᱧ ᱟᱹᱰᱤ ᱥᱚᱠᱛᱚ ᱫᱟᱜ ᱠᱮᱜᱼᱟᱭ, ᱟᱹᱰᱤ ᱥᱚᱠᱛᱚ ᱫᱟᱜ ᱠᱮᱜᱼᱟᱭ᱾ ᱜᱟᱯᱟ ᱵᱷᱳᱨ? ᱮ ᱵᱟᱵᱟᱨᱮ, ᱥᱚᱠᱛᱚ ᱵᱤᱡᱽᱞᱤᱭᱮᱜᱼᱟᱭ᱾ ᱟᱨ ᱱᱩᱱᱩᱭ ᱮᱠᱥᱟᱨᱥᱟᱭᱤᱡᱽ ᱮᱜᱼᱟᱭ᱾ ᱟᱨ ᱚᱸᱰᱮ ᱯᱮ ᱧᱮᱞ ᱫᱟᱲᱮᱭᱟᱜ ᱠᱟᱱᱟ ᱛᱤᱱᱟᱹᱜ ᱰᱷᱮᱨ ᱨᱟᱦᱮᱲ ᱵᱟᱦᱟ ᱠᱟᱱᱟ ᱛᱟᱞᱮ ᱱᱟᱦᱟᱜ, ᱟᱨ ᱱᱚᱰᱮ ᱠᱷᱟᱱ ᱦᱟᱸᱜ ᱡᱚᱜᱼᱟ ᱱᱟᱦᱟᱜ᱾ ᱧᱮᱞ ᱫᱟᱲᱮᱭᱟᱜ ᱠᱟᱱᱟ ᱯᱮ ᱱᱚᱰᱮ ᱨᱟᱦᱮᱲ ᱵᱟᱦᱟ᱾ ᱧᱮᱞ ᱠᱚᱯᱮ ᱟᱨ ᱱᱚᱰᱮ ᱪᱮᱫ ᱠᱚ ᱪᱮᱠᱟᱭᱮᱜᱼᱟ᱾ ᱱᱤᱛᱚᱝ ᱫᱟᱠᱟ ᱠᱚ ᱡᱚᱢ ᱦᱩᱭ ᱠᱮᱫ ᱠᱷᱟᱱ ᱱᱚᱰᱮ ᱮᱠᱥᱟᱨᱥᱟᱭᱤᱡᱽ ᱮᱜᱼᱟ ᱠᱚ᱾ ᱥᱩᱭᱴᱤ ᱦᱚᱸ ᱫᱮᱡ ᱦᱚᱪᱚᱣᱟᱭ ᱵᱤᱱ, ᱩᱱᱤ ᱦᱚᱸ ᱨᱮᱰᱮᱫᱚᱜ ᱠᱟᱱᱟᱭ, ᱚᱠᱟ ᱠᱚᱨᱮ ᱫᱩᱲᱩᱵ ᱵᱟᱲᱟᱭ ᱠᱟᱱᱟᱭ᱾ ᱦᱤᱡᱩᱜ ᱵᱤᱱ ᱜᱮ ᱥᱟᱝ ᱴᱩᱭᱤᱝᱠᱮᱞ ᱵᱟᱲᱟᱭ ᱞᱮᱠᱟ ᱟᱡ ᱜᱮ᱾ ᱦᱚᱯᱚᱱ ᱵᱤᱴᱤ ᱫᱩᱲᱩᱵ ᱴᱷᱤᱠ ᱟᱠᱟᱱᱟ᱾ ᱠᱮᱨᱚᱢ, ᱦᱚᱸ᱾ ᱟᱨ ᱠᱮᱨᱚᱢ ᱨᱮᱱᱟᱜ ᱚᱱᱟ ᱤᱫᱤ ᱠᱮᱜᱼᱟᱭ ᱡᱚᱛᱚ᱾ ᱯᱟᱣᱰᱟᱨ ᱞᱟᱜᱟᱣ ᱵᱮᱱ᱾ ᱫᱮ, ᱦᱤᱡᱩᱜ ᱵᱤᱱ ᱫᱮᱞᱟ᱾ ᱯᱟᱣᱰᱟᱨ ᱮ ᱠᱚᱴᱟᱭᱮᱜᱼᱟ᱾ ᱟᱨ ᱱᱤᱛᱚᱝ ᱟᱞᱮ ᱚᱰᱚᱠ ᱮᱱᱟ ᱱᱟᱦᱟᱜ ᱞᱮ ᱵᱟᱡᱟᱨ ᱥᱮᱫ, ᱢᱟᱱᱮ ᱵᱟᱡᱟᱨ, ᱨᱟᱭᱨᱚᱝᱯᱩᱨ ᱵᱟᱡᱟᱨ ᱥᱮᱫ᱾ ᱟᱨ ᱱᱤᱛᱚᱜ ᱪᱟᱞᱟᱜ ᱠᱟᱱᱟ ᱱᱟᱦᱟᱜ ᱞᱮ, ᱧᱮᱞ ᱫᱟᱲᱮ ᱞᱮᱠᱟᱱᱟ ᱯᱮ ᱱᱚᱛᱮ ᱨᱮ᱾ ᱪᱮᱫ ᱮᱢ ᱠᱤᱨᱤᱧᱟ ᱴᱩᱭᱤᱝᱠᱮᱞ? ᱩᱭᱦᱟᱹᱨ ᱢᱮ᱾ ᱵᱮᱵᱤ ᱧᱮᱞ ᱧᱟᱢ ᱟᱠᱟᱫ ᱟᱭ᱾ ᱚᱱᱛᱮ ᱨᱮ ᱟᱭᱳ ᱠᱤᱨᱤᱧ ᱵᱟᱲᱟᱭᱮᱫᱼᱟ᱾ ᱟᱨ ᱱᱚᱰᱮ ᱜᱨᱚᱥᱟᱨᱤ ᱫᱚᱠᱟᱱ ᱦᱮᱡ ᱟᱠᱟᱱᱟ, ᱯᱷᱨᱮᱱᱰᱥ ᱠᱚᱨᱱᱟᱨ᱾ ᱟᱨ ᱡᱩᱫᱤ ᱛᱮᱦᱮᱧ ᱜᱮ ᱵᱮᱱᱟᱣ ᱠᱷᱟᱡ ᱡᱚᱢᱟ᱾ तो ड्रॉ एक रुपया कॉइन वाला खेल इसको सुना कर अगला बछर खेलेंगे। तो दान दिए कि ᱟᱨ ᱱᱤᱛᱚᱜ ᱱᱟᱦᱟᱜ ᱦᱮᱡ ᱦᱩᱭ ᱟᱠᱟᱱᱟ ᱱᱚᱰᱮ ᱚᱞᱚᱝᱠᱟᱨ ᱫᱚᱠᱟᱱ ᱛᱮ, ᱱᱚᱰᱮ ᱥᱚᱱᱟ ᱨᱩᱯᱟᱹ ᱫᱚᱠᱟᱱ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ ᱱᱟᱦᱟᱜ, ᱱᱚᱣᱟ ᱫᱚ ᱦᱚᱯᱚᱱ ᱵᱤᱴᱤ ᱡᱚᱠᱷᱟᱨ ᱯᱟᱹᱣᱡᱤ ᱵᱟᱪᱷᱟᱣ ᱦᱩᱭ ᱟᱠᱟᱱᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱢᱟᱨᱟᱝ ᱵᱤᱴᱤ ᱡᱚᱠᱷᱟᱨ ᱱᱟᱦᱟᱜ ᱪᱩᱲᱤ ᱠᱟᱱᱟ᱾ ᱟᱨ ᱱᱚᱛᱮ ᱨᱮ ᱟᱨ ᱢᱤᱫᱴᱟᱝ ᱱᱟᱦᱟᱜ ᱦᱚᱯᱚᱱ ᱵᱤᱴᱤᱭᱟᱜ ᱪᱩᱲᱤᱧ ᱫᱮᱠᱷᱟᱣ ᱟᱯᱮ ᱠᱟᱱᱟ᱾ ᱱᱚᱜᱼᱚᱭ ᱛᱟᱨᱟ, ᱱᱚᱣᱟ ᱫᱚ ᱦᱚᱯᱚᱱ ᱵᱤᱴᱤᱭᱟᱜ ᱪᱩᱲᱤ ᱠᱟᱱᱟ ᱱᱟᱦᱟᱜ, ᱧᱮᱞ ᱫᱟᱲᱮᱭᱟᱜ ᱠᱟᱱᱟ ᱯᱮ ᱱᱚᱣᱟ ᱥᱮᱴ᱾ ᱟᱨ ᱯᱟᱹᱣᱡᱤ ᱦᱚᱯᱚᱱ ᱵᱤᱴᱤᱭᱟᱜ ᱱᱚᱜᱼᱚᱭ ᱛᱟᱨᱟ, ᱟᱨ ᱢᱟᱨᱟᱝ ᱵᱤᱴᱤᱭᱟᱜ ᱫᱚ ᱚᱱᱟ ᱯᱟᱥᱴᱟ ᱨᱮ ᱫᱚᱦᱚ ᱟᱠᱟᱱᱟ, ᱧᱮᱞ ᱫᱟᱲᱮᱭᱟᱜ ᱠᱟᱱᱟ ᱱᱟᱦᱟᱜ ᱯᱮ᱾ ᱱᱚᱣᱟ ᱫᱚ ᱱᱟᱦᱟᱜ, ᱱᱚᱣᱟ ᱯᱟᱥᱴᱟ ᱨᱮᱫᱚ ᱱᱚᱣᱟ ᱡᱟᱦᱟᱸ ᱢᱟᱨᱮᱭᱟᱜ ᱠᱚ ᱯᱟᱹᱣᱡᱤ ᱠᱚ ᱟᱨ ᱪᱩᱲᱤ ᱠᱚ ᱢᱟᱞᱟ ᱠᱚ ᱛᱟᱦᱮᱸ ᱠᱟᱱᱟ ᱛᱟᱦᱮᱸ ᱛᱟᱹᱠᱤᱱ, ᱛᱚ ᱚᱱᱟ ᱜᱮ ᱱᱟᱦᱟᱜ ᱱᱚᱣᱟ ᱫᱚ ᱪᱮᱧᱡᱽ ᱮᱜᱼᱟ ᱱᱟᱦᱟᱜ ᱞᱮ ᱚᱱᱟ ᱠᱚ᱾ ᱟᱨ ᱱᱚᱛᱮ ᱨᱮ ᱟᱭᱳ ᱛᱟᱹᱠᱤᱱ ᱠᱤᱱ ᱛᱤᱸᱜᱩ ᱟᱠᱟᱱᱟ ᱟᱨ ᱦᱟᱱᱛᱮ ᱨᱮ ᱢᱟᱨᱟᱝ ᱵᱤᱴᱤ ᱛᱤᱸᱜᱩ ᱟᱠᱟᱱᱟ, ᱧᱮᱞ ᱫᱟᱲᱮᱭᱟᱭ ᱠᱟᱱᱟ ᱯᱮ᱾ ᱟᱨ ᱦᱳᱭ ᱛᱚᱵᱮ ᱱᱤᱛᱚᱜ ᱫᱚ ᱱᱟᱦᱟᱜ ᱟᱨ ᱪᱟᱞᱟᱜ ᱟᱞᱮ, ᱟᱞᱮ ᱦᱚᱸ ᱱᱤᱛᱚᱝ ᱚᱲᱟᱜ ᱥᱮᱫ ᱜᱮ ᱱᱟᱦᱟᱜ᱾ ᱟᱨ ᱛᱮᱦᱮᱧᱟᱜ ᱵᱞᱚᱜ ᱵᱷᱤᱰᱤᱭᱳ ᱱᱟᱦᱟᱜ ᱚᱠᱟ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱞᱟᱹᱭ ᱟᱹᱞᱤᱧ ᱯᱮ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱛᱟᱹᱞᱤᱧ ᱱᱟᱦᱟᱜ ᱥᱟᱵᱥᱠᱨᱟᱭᱤᱵ ᱛᱚᱨᱟᱭ ᱯᱮ᱾ ᱢᱟ ᱛᱚᱵᱮ ᱡᱚᱦᱟᱨ᱾